ᱥᱟᱹᱨᱤ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱟᱹᱰᱤ ᱜᱮ ᱨᱟᱹᱥᱠᱟᱹ ᱨᱚᱢᱡᱷᱚᱢ ᱡᱤᱛᱤᱭᱟᱹ ᱠᱟᱨᱟᱢ ᱢᱮᱱᱫᱚ ᱵᱷᱟᱫᱚᱨ ᱵᱚᱸᱜᱟ ᱢᱩᱪᱟᱹᱫ ᱡᱟᱣᱟ ᱠᱟᱨᱟᱢ ᱦᱩᱭᱮᱱᱟ᱾ ᱵᱷᱤᱱᱟᱹ ᱵᱷᱤᱱᱟᱹ ᱴᱚᱴᱷᱟ ᱨᱮ ᱠᱟᱨᱟᱢ ᱨᱮᱭᱟᱜ ᱡᱚᱢᱚᱠ ᱠᱮᱢᱮᱨᱟ ᱛᱟᱞᱟᱛᱮ ᱥᱟᱵ ᱨᱟᱠᱟᱵ ᱟᱠᱟᱱᱟ᱾ ᱚᱱᱟ ᱠᱚ ᱨᱮᱭᱟᱜ ᱪᱤᱛᱟᱹᱨ ᱜᱮ ᱫᱮᱞᱟ ᱵᱚᱱ ᱧᱮᱞ ᱥᱟᱸᱜᱮ ᱞᱮᱜᱮ᱾ ᱯᱩᱨᱵᱚ ᱵᱚᱨᱫᱷᱚᱢᱟᱱ ᱨᱟᱭᱱᱟ ᱵᱞᱚᱠ ᱥᱚᱜᱽᱲᱟᱭ ᱟᱛᱳ ᱨᱮ ᱱᱚᱝᱠᱟ ᱜᱮ ᱟᱹᱰᱤ ᱡᱚᱢᱚᱠ ᱠᱟᱨᱟᱢ ᱧᱮᱞ ᱧᱟᱢ ᱮᱱᱟ᱾ ᱱᱚᱞᱤᱱ ᱥᱚᱨᱮᱱ᱾ ᱱᱚᱣᱟ ᱠᱟᱨᱟᱢ ᱛᱤᱱᱟᱹᱜ ᱫᱤᱱ ᱠᱷᱚᱱᱟᱜ ᱦᱩᱭᱩᱜ ᱠᱟᱱᱟ? ᱢᱚᱴᱟᱢᱩᱴᱤ 35 ᱞᱮ ᱛᱟᱵ ᱫᱟ, 35 ᱵᱚᱪᱷᱚᱨ ᱞᱮ ᱛᱟᱵ ᱫᱟ᱾ ᱱᱚᱣᱟ ᱪᱮᱫ ᱠᱟᱨᱟᱢ ᱠᱟᱱᱟ? ᱱᱚᱣᱟ ᱫᱚ ᱟᱞᱮ ᱪᱷᱟᱛᱟ ᱠᱟᱨᱟᱢ᱾ ᱪᱷᱟᱛᱟ ᱡᱟᱣᱟ ᱠᱟᱨᱟᱢ᱾ ᱴᱷᱤᱠ ᱜᱮᱭᱟ, ᱡᱚᱦᱟᱨ᱾ ᱡᱚᱦᱟᱨ᱾ ᱟᱨ ᱛᱤᱱᱟᱹᱜ ᱫᱤᱱ ᱠᱷᱚᱱᱟᱜ ᱱᱚᱣᱟ ᱟᱯᱮ ᱮᱱᱮᱡ ᱥᱮᱨᱮᱧ? 20-25 ᱵᱚᱪᱷᱚᱨ ᱦᱩᱭᱩᱜ ᱠᱟᱱᱟ᱾ ᱟᱨ ᱱᱚᱰᱮ ᱪᱮᱫ ᱯᱨᱟᱭᱤᱡᱽ ᱯᱮ ᱧᱟᱢ ᱠᱮᱫᱟ? ᱱᱚᱰᱮ ᱯᱷᱟᱥᱴ ᱯᱨᱟᱭᱤᱡᱽ ᱞᱮ ᱧᱟᱢ ᱠᱮᱫᱟ᱾ ᱱᱚᱰᱮ ᱦᱮᱡ ᱠᱟᱛᱮ ᱪᱮᱫ ᱞᱮᱠᱟ ᱯᱮ ᱨᱟᱹᱥᱠᱟᱹ ᱯᱮ ᱵᱩᱡᱽ ᱠᱮᱫᱟ ᱥᱮ ᱪᱮᱫ ᱞᱮᱠᱟ ᱯᱮ ᱵᱩᱡᱽ ᱠᱮᱫᱟ? ᱨᱟᱹᱥᱠᱟᱹ ᱵᱷᱟᱜᱮ ᱜᱮᱞᱮ ᱵᱩᱡᱷᱟᱹᱣ ᱠᱟᱫᱟ᱾ ᱦᱮᱸ᱾ ᱟᱢᱟᱜ ᱧᱩᱛᱩᱢ? ᱢᱟᱢᱩᱱᱤ ᱢᱟᱱᱰᱤ᱾ ᱦᱮᱸ᱾ ᱚᱠᱟ ᱠᱷᱚᱱᱟᱜ ᱮᱢ ᱦᱮᱡ ᱠᱟᱱᱟ? ᱚᱱᱮ ᱪᱷᱟᱛᱤᱱᱜᱤᱨᱤ ᱠᱷᱚᱱ᱾ ᱟᱞᱮ ᱫᱚ ᱚᱱᱟ ᱫᱚ ᱯᱟᱲᱟᱜ ᱠᱟᱱ ᱛᱟᱞᱮᱭᱟ ᱵᱟᱸᱠᱩᱲᱟ ᱰᱤᱥᱴᱨᱤᱠᱴ, ᱚᱱᱟ ᱞᱟᱥᱴ ᱵᱚᱰᱟᱨ᱾ ᱱᱚᱰᱮ ᱦᱮᱡ ᱠᱟᱛᱮ ᱪᱮᱫ ᱞᱮᱠᱟ ᱵᱮᱱ ᱵᱩᱡᱽ ᱮᱫᱟ? ᱱᱚᱰᱮ ᱦᱮᱡ ᱠᱟᱛᱮ ᱟᱹᱰᱤ ᱨᱟᱹᱥᱠᱟᱹ ᱜᱮᱞᱤᱧ ᱵᱩᱡᱽ ᱮᱫᱟ᱾ ᱢᱟᱱᱮ ᱪᱮᱠᱟ ᱠᱟᱛᱮ ᱞᱤᱧ ᱥᱟᱨᱦᱟᱣ ᱠᱟᱛᱮ ᱞᱤᱧ ᱞᱟᱹᱭᱟ, ᱚᱱᱟ ᱜᱮ ᱵᱟᱝᱞᱤᱧ ᱵᱩᱡᱽ ᱫᱟᱲᱮᱭᱟᱜ ᱠᱟᱱᱟ᱾ ᱱᱚᱱᱫᱚ ᱥᱚᱨᱮᱱ᱾ ᱛᱤᱱ ᱥᱟᱺᱜᱤᱧ ᱠᱷᱚᱱ ᱯᱮ ᱦᱮᱡ ᱠᱟᱱᱟ? ᱟᱞᱮ ᱫᱚ ᱟᱹᱛᱩ ᱠᱩᱴᱱᱤ ᱢᱟᱱ ᱫᱤᱥᱚᱢ᱾ ᱟᱨ ᱱᱚᱣᱟ ᱫᱚ ᱪᱮᱫ ᱠᱟᱨᱟᱢ ᱠᱟᱱᱟ? ᱦᱮᱸ? ᱱᱚᱣᱟ ᱪᱮᱫ ᱠᱟᱨᱟᱢ ᱠᱟᱱᱟ? ᱱᱚᱣᱟ ᱫᱚ ᱪᱷᱟᱛᱟ ᱠᱟᱨᱟᱢ᱾ ᱚ, ᱴᱷᱤᱠ ᱟᱪᱷᱮ, ᱪᱚᱞᱚ᱾ ᱟᱨ ᱱᱚᱣᱟ ᱠᱟᱨᱟᱢ ᱨᱮ ᱱᱚᱰᱮ ᱦᱮᱡ ᱠᱟᱛᱮ ᱪᱮᱫ ᱞᱮᱠᱟ ᱵᱮᱱ ᱵᱩᱡᱽ ᱮᱫᱟ? ᱠᱟᱨᱟᱢ ᱫᱚ ᱱᱚᱰᱮ ᱵᱷᱟᱜᱮ ᱜᱮ ᱵᱩᱡᱷᱟᱹᱜᱼᱟ, ᱟᱨ ᱠᱟᱨᱟᱢ ᱟᱞᱮ ᱫᱚᱞᱮ ᱦᱚᱦᱚ ᱠᱟᱫᱟ ᱡᱮᱦᱮᱛᱩ ᱟᱵᱮᱱᱟᱜ ᱧᱩᱛᱩᱢ? ᱟᱹᱞᱤᱧᱟᱜ ᱧᱩᱛᱩᱢ ᱵᱤᱠᱟᱥ ᱴᱩᱰᱩ, ᱱᱚᱣᱟ ᱟᱹᱛᱩ ᱨᱮᱱ ᱱᱟᱭᱠᱮ ᱠᱟᱱᱟᱞᱤᱧ᱾ ᱟᱞᱮ ᱡᱚᱛᱚ ᱥᱚᱜᱽᱲᱟᱭ ᱟᱹᱛᱩ ᱨᱮᱱ 16 ᱟᱱᱟ ᱠᱚᱲᱟ ᱠᱚ, ᱩᱱᱠᱩᱣᱟᱜ ᱠᱩᱨᱩᱢᱩᱴᱩ ᱛᱮ ᱥᱮ ᱟᱥᱮᱯᱟᱥᱮ ᱡᱟᱦᱟᱸ ᱛᱤᱱᱟᱹᱜ ᱟᱹᱛᱩ ᱴᱚᱞᱟ ᱠᱚ ᱢᱮᱱᱟᱜᱼᱟ, ᱡᱚᱛᱚ ᱦᱚᱲᱟᱜ ᱠᱩᱨᱩᱢᱩᱴᱩ ᱛᱮᱜᱮ ᱱᱚᱣᱟ ᱟᱨ ᱟᱵᱚᱣᱟᱜ ᱫᱷᱟᱨᱢᱤᱠ ᱱᱚᱣᱟ ᱡᱟᱣᱟ ᱠᱟᱨᱟᱢ ᱫᱚᱦᱚ ᱦᱩᱭ ᱠᱟᱱᱟ᱾ ᱨᱤᱠᱟᱹᱭᱟᱵᱚᱱ ᱱᱚᱝᱠᱟ ᱜᱮ ᱡᱮᱱᱚ ᱟᱞᱚ ᱯᱚᱨᱚᱵᱚᱨᱛᱤ ᱠᱟᱞ ᱨᱮᱞᱮ ᱫᱚᱦᱚ ᱫᱟᱲᱮᱭᱟᱜ ᱢᱟ᱾ ᱡᱚᱦᱟᱨ᱾ ᱡᱚᱦᱟᱨ᱾ ᱫᱮᱞᱟ ᱱᱤᱛᱚᱜ ᱫᱚ ᱵᱟᱸᱠᱩᱲᱟ ᱡᱮᱞᱟ ᱨᱮᱭᱟᱜ ᱢᱤᱫ ᱨᱚᱢᱡᱷᱚᱢ ᱨᱟᱹᱥᱤ ᱟᱹᱛᱩ ᱪᱩᱨᱠᱩ ᱨᱮᱭᱟᱜ ᱠᱟᱨᱟᱢ ᱵᱚᱱ ᱧᱮᱞ ᱥᱟᱸᱜᱮᱭᱟ᱾ ᱫᱚᱨᱥᱚᱠ ᱢᱤᱫᱴᱟᱝ ᱧᱟᱢ ᱦᱩᱭᱩᱜᱼᱟ, ᱚᱠᱟᱴᱟᱜ ᱠᱟᱱᱟ? ᱱᱚᱣᱟᱴᱟᱜ ᱥᱮ ᱦᱟᱱᱟᱴᱟᱜ? ᱧᱮᱞ ᱥᱮ ᱱᱚᱛᱮᱱᱟᱜ ᱮᱞᱟᱠᱟ ᱨᱮᱱᱟᱜ ᱠᱟᱨᱟᱢ, ᱟᱫᱚ ᱵᱮᱥᱤ ᱜᱷᱟᱹᱲᱤ ᱛᱚ ᱵᱟᱝ ᱦᱮᱡ ᱦᱩᱭ ᱠᱟᱱᱟ, ᱚᱠᱟ ᱞᱮᱠᱟ ᱦᱟᱸᱜ ᱯᱩᱨᱟᱹ ᱤᱭᱟᱹ ᱠᱟᱹᱢᱤ ᱫᱚ ᱵᱟᱝ ᱧᱮᱞ ᱦᱩᱭ ᱠᱟᱱᱟ, ᱚᱱᱟ ᱫᱚᱱ ᱠᱚᱜᱮ ᱧᱮᱞ ᱦᱩᱭᱩᱜ ᱠᱟᱱᱟ ᱦᱟᱸᱜ᱾ ᱦᱮᱸ, ᱚᱱᱟᱛᱮ ᱫᱚᱦᱚ ᱫᱚᱨᱠᱟᱨ ᱠᱟᱱᱟ ᱤᱭᱩᱱᱤᱵᱷᱟᱨᱥᱤᱴᱤ ᱠᱚᱨᱮ, ᱠᱚᱞᱮᱡᱽ ᱠᱚᱨᱮ ᱥᱟᱵᱡᱮᱠᱴ ᱞᱮᱠᱟᱛᱮ ᱥᱟᱱᱛᱟᱞᱤ ᱢᱤᱭᱩᱡᱤᱠ᱾ ᱚᱱᱟ ᱞᱮᱠᱟᱛᱮ ᱱᱚᱣᱟ ᱵᱟᱧᱪᱟᱣ ᱫᱚᱦᱚ ᱫᱚ ᱚᱞᱚᱜ ᱯᱟᱲᱦᱟᱣ ᱛᱟᱞᱟᱛᱮ ᱟᱨ ᱟᱹᱛᱩ ᱚᱲᱟᱜ ᱠᱚᱨᱮ ᱦᱚᱸ ᱪᱚᱨᱪᱟ ᱦᱩᱭᱩᱜ ᱛᱟᱵᱚᱱᱟ᱾ ᱥᱤᱞᱫᱟᱹ ᱪᱚᱱᱫᱨᱚᱥᱮᱠᱷᱚᱨ ᱠᱚᱞᱮᱡᱽ ᱠᱷᱚᱱ, ᱡᱷᱟᱲᱜᱨᱟᱢ ᱰᱤᱥᱴᱨᱤᱠᱴ᱾ ᱱᱚᱜᱼᱚᱭ ᱡᱮ ᱮᱱᱮᱡ ᱥᱮᱨᱮᱧ ᱪᱮᱫ ᱠᱚᱢ ᱧᱮᱞ ᱠᱮᱫᱟ? ᱦᱮᱸ, ᱱᱚᱣᱟ ᱠᱟᱨᱟᱢ ᱫᱚᱱ ᱟᱹᱰᱤ ᱢᱚᱡᱽ ᱦᱩᱭᱩᱜ ᱠᱟᱱᱟ, ᱡᱟᱣᱟ ᱠᱟᱨᱟᱢ᱾ ᱞᱟᱹᱜᱤᱫ ᱦᱮᱸ, ᱦᱩᱲᱩ ᱠᱚ ᱟᱫᱚ ᱰᱷᱮᱨ ᱫᱤᱱ ᱞᱟᱦᱟ ᱠᱷᱚᱱ ᱜᱮ ᱠᱚ ᱥᱟᱯᱲᱟᱜᱼᱟ᱾ ᱡᱟᱣᱟ ᱠᱟᱨᱟᱢ ᱟᱠᱷᱲᱟ ᱛᱮ᱾ ᱱᱚᱣᱟ ᱛᱤᱱᱟᱹᱜ ᱫᱤᱱ ᱛᱮ ᱱᱤᱝᱠᱟᱹ ᱦᱩᱭᱩᱜ? ᱱᱚᱣᱟ ᱫᱚ ᱥᱮᱫᱟᱭ ᱥᱟᱛ ᱡᱩᱜᱽ ᱠᱷᱚᱱ ᱜᱮ ᱦᱩᱭᱩᱜ ᱠᱟᱱᱟ᱾ ᱟᱨ ᱱᱚᱰᱮ ᱡᱟᱦᱟᱸ ᱦᱟᱯᱲᱟᱢ ᱠᱚ ᱟᱨ ᱰᱤᱰᱷᱤᱭᱟᱹ ᱠᱚ ᱛᱚᱞ ᱠᱟᱫᱟ, ᱩᱱᱠᱩ᱾ ᱪᱟᱠᱚᱞᱛᱟᱹᱲᱤ ᱪᱷᱟᱛᱟ ᱧᱮᱞ ᱱᱮᱥ ᱫᱚ ᱦᱚᱲ ᱠᱚ ᱡᱟᱣᱨᱟ ᱞᱮᱱᱟ᱾ ᱫᱮᱞᱟ ᱢᱤᱫ ᱵᱟᱨ ᱪᱤᱛᱟᱹᱨ ᱠᱚᱵᱚᱱ ᱧᱮᱞ ᱥᱟᱸᱜᱮ ᱞᱮᱜᱮ᱾ ᱯᱚᱪᱷᱤᱢ ᱵᱟᱝᱞᱟ ᱥᱟᱱᱛᱟᱲ ᱢᱟᱪᱮᱫ ᱥᱮᱢᱞᱮᱫ ᱯᱟᱦᱴᱟ ᱠᱷᱚᱱ ᱱᱚᱫᱤᱭᱟ ᱡᱮᱞᱟ ᱨᱮᱭᱟᱜ ᱠᱚᱞᱭᱟᱱᱤ ᱨᱮ ᱢᱟᱪᱮᱫ ᱢᱟᱦᱟ ᱩᱱᱩᱭᱦᱟᱹᱨ ᱟᱠᱷᱲᱟ ᱠᱚ ᱥᱟᱯᱲᱟᱣ ᱞᱮᱫᱟ᱾ 18 ᱥᱮᱯᱴᱮᱢᱵᱚᱨ ᱨᱮᱭᱟᱜ ᱟᱠᱷᱲᱟ ᱨᱮ ᱟᱹᱠᱤᱞ ᱯᱟᱛᱷᱟᱢ ᱩᱪᱷᱟᱹᱱ ᱮᱱᱟ, ᱥᱟᱶᱛᱮ ᱥᱟᱱᱛᱟᱞᱤ ᱢᱤᱰᱤᱭᱟᱢ ᱥᱚᱨᱮᱥ ᱯᱟᱹᱴᱷᱩᱣᱟᱹ ᱠᱚ ᱥᱟᱨᱦᱟᱣ ᱠᱚ ᱪᱟᱞᱟᱫ ᱠᱚᱣᱟ᱾ ᱫᱮᱞᱟ ᱮᱱᱠᱷᱟᱱ ᱚᱸᱰᱮᱱᱟᱜ ᱪᱤᱛᱟᱹᱨ ᱵᱚᱱ ᱧᱮᱞᱟ᱾ ᱚᱱᱟ ᱥᱟᱶᱛᱮ ᱢᱟᱪᱮᱫ ᱥᱮᱢᱞᱮᱫ ᱨᱮᱱ ᱫᱚᱠᱠᱷᱤᱱ ᱫᱤᱱᱟᱡᱽᱯᱩᱨ ᱠᱚᱢᱤᱴᱤ ᱯᱟᱨᱥᱮᱛ ᱢᱟᱹᱱ ᱨᱟᱡᱮᱱ ᱴᱩᱰᱩ ᱚᱠᱟ ᱠᱚ ᱠᱟᱛᱷᱟᱭ ᱞᱟᱹᱭ ᱟᱠᱟᱫᱟ, ᱚᱱᱟ ᱦᱚᱸᱵᱚᱱ ᱟᱸᱡᱚᱢᱟ᱾ ᱱᱚᱰᱮ ᱵᱚᱱ ᱧᱟᱢ ᱟᱠᱟᱫᱮᱭᱟ ᱱᱚᱫᱤᱭᱟ ᱡᱮᱞᱟ ᱨᱮᱱᱟᱜ ᱠᱚᱞᱭᱟᱱᱤ ᱨᱮ ᱢᱮᱱᱟᱜ ᱵᱤᱨ ᱥᱤᱫᱩ ᱠᱟᱹᱱᱦᱩ ᱱᱟᱜᱟᱨ ᱦᱟᱭ ᱥᱠᱩᱞ ᱥᱟᱱᱛᱟᱲ ᱢᱤᱰᱤᱭᱟᱢ ᱨᱮᱱ TIC ᱜᱚᱢᱠᱮ ᱢᱟᱱᱚᱛᱟᱱ ᱯᱟᱪᱩ ᱜᱳᱯᱟᱞ ᱦᱮᱢᱵᱨᱚᱢ᱾ ᱛᱚ ᱜᱚᱢᱠᱮ, ᱛᱮᱦᱮᱧ ᱱᱚᱰᱮ ᱡᱟᱦᱟᱸ ᱟᱠᱷᱲᱟ ᱥᱟᱯᱲᱟᱣ ᱞᱮᱱ ᱛᱟᱦᱮᱱᱟ, ᱱᱚᱣᱟ ᱟᱠᱷᱲᱟ ᱫᱚ ᱪᱮᱫ ᱵᱟᱵᱚᱫ ᱛᱮ? ᱡᱚᱦᱟᱨ᱾ ᱛᱮᱦᱮᱧ ᱯᱚᱪᱷᱤᱢ ᱵᱟᱝᱞᱟ ᱥᱟᱱᱛᱟᱲ ᱢᱟᱪᱮᱫ ᱥᱮᱢᱞᱮᱫ ᱯᱟᱦᱴᱟ ᱠᱷᱚᱱ ᱰᱚᱠᱴᱚᱨ ᱥᱚᱨᱵᱚᱯᱚᱞᱞᱤ ᱨᱟᱫᱷᱟᱠᱨᱤᱥᱱᱟᱜ ᱡᱟᱱᱟᱢ ᱢᱟᱦᱟ 5ই ᱥᱮᱯᱴᱮᱢᱵᱚᱨ ᱫᱤᱥᱟᱹ ᱠᱟᱛᱮ ᱩᱱᱩᱭᱦᱟᱹᱨ ᱢᱟᱦᱟ ᱟᱠᱷᱲᱟ ᱛᱮᱦᱮᱧ ᱥᱟᱯᱲᱟᱣ ᱞᱮᱱᱟ ᱱᱚᱣᱟ ᱵᱤᱨ ᱥᱤᱫᱩ ᱠᱟᱹᱱᱦᱩ ᱱᱟᱜᱟᱨ ᱦᱟᱭ ᱥᱠᱩᱞ᱾ ᱜᱚᱲᱚ ᱨᱮᱠᱤᱱ ᱛᱟᱦᱮᱸ ᱠᱟᱱᱟ ᱵᱤᱨ ᱥᱤᱫᱩ ᱠᱟᱹᱱᱦᱩ ᱱᱟᱜᱟᱨ ᱨᱮᱱ ᱛᱤᱨᱞᱟᱹ ᱩᱛᱱᱟᱹᱣ ᱜᱟᱶᱛᱟ, ᱜᱩᱯᱤ ᱠᱟᱹᱱᱦᱟᱹᱭ ᱛᱤᱨᱞᱟᱹ ᱩᱛᱱᱟᱹᱣ ᱜᱟᱶᱛᱟ, ᱥᱟᱶᱛᱮ ᱯᱚᱪᱷᱤᱢ ᱵᱟᱝᱞᱟ ᱥᱟᱱᱛᱟᱲ ᱢᱟᱪᱮᱫ ᱥᱮᱢᱞᱮᱫᱟᱜ ᱱᱚᱫᱤᱭᱟ ᱡᱮᱞᱟ ᱠᱩᱢᱩᱴ᱾ ᱱᱚᱰᱮ ᱯᱚᱪᱷᱤᱢ ᱵᱟᱝᱞᱟ ᱯᱚᱱᱚᱛ ᱨᱮ ᱡᱟᱦᱟᱸ ᱥᱟᱱᱛᱟᱲᱤ ᱢᱤᱰᱤᱭᱟᱢ ᱮᱰᱩᱠᱮᱥᱚᱱ ᱪᱟᱞᱟᱜ ᱠᱟᱱᱟ, ᱚᱱᱟᱨᱮ ᱴᱚᱯ 10 ᱢᱟᱫᱽᱫᱷᱚᱢᱤᱠ ᱟᱨ HS ᱩᱱᱠᱩ ᱥᱟᱨᱦᱟᱣᱱᱟ ᱦᱩᱭᱱᱟ᱾ ᱟᱨ ᱢᱟᱨᱟᱝ ᱠᱟᱹᱢᱤ ᱫᱚ ᱦᱩᱭᱩᱜ ᱠᱟᱱᱟ ᱡᱮ ᱡᱟᱣ ᱥᱮᱨᱢᱟ ᱜᱮ ᱯᱚᱪᱷᱤᱢ ᱵᱟᱝᱞᱟ ᱥᱟᱱᱛᱟᱲ ᱢᱟᱪᱮᱫ ᱥᱮᱢᱞᱮᱫ ᱯᱟᱦᱴᱟ ᱠᱷᱚᱱᱟᱜ ᱥᱟᱨᱚᱫᱟ ᱯᱨᱚᱥᱟᱫᱽ ᱠᱤᱥᱠᱩ ᱥᱢᱨᱤᱛᱤ ᱥᱚᱢᱢᱟᱱ ᱡᱟᱹᱛᱤᱭᱚ ᱢᱟᱪᱮᱫ ᱩᱱᱤ ᱢᱟᱹᱱ ᱮᱢ ᱠᱟᱛᱮ ᱟᱵᱚᱨᱮᱱ ᱢᱟᱪᱮᱫ ᱠᱚ, ᱡᱤᱨᱟᱹᱣᱟᱱ ᱢᱟᱪᱮᱫ ᱠᱚ ᱚᱱᱟ ᱧᱩᱛᱩᱢ ᱛᱮ ᱢᱟᱹᱱ ᱮᱢ ᱦᱩᱭᱩᱜ ᱜᱮᱭᱟ᱾ ᱛᱚ ᱱᱤᱭᱟᱹ ᱫᱷᱟᱣ ᱫᱚ ᱡᱟᱹᱛᱤᱭᱚ ᱥᱤᱠᱠᱷᱚᱠ ᱜᱳᱨᱟᱪᱟᱸᱫᱽ ᱢᱩᱨᱢᱩ ᱱᱚᱣᱟ ᱯᱚᱪᱷᱤᱢ ᱵᱟᱝᱞᱟ ᱥᱟᱱᱛᱟᱲ ᱢᱟᱪᱮᱫ ᱥᱮᱢᱞᱮᱫ ᱯᱟᱦᱴᱟ ᱠᱷᱚᱱ ᱥᱟᱨᱚᱫᱟ ᱯᱨᱚᱥᱟᱫᱽ ᱠᱤᱥᱠᱩ ᱥᱢᱨᱤᱛᱤ ᱥᱚᱢᱢᱟᱱ ᱢᱟᱹᱱ ᱮᱢ ᱦᱩᱭᱱᱟ᱾ ᱚᱱᱟ ᱥᱟᱶᱛᱮ ᱡᱤᱨᱟᱹᱣᱟᱱ ᱢᱟᱪᱮᱫ ᱠᱚ ᱟᱨ ᱵᱷᱚᱞᱮᱱᱴᱤᱭᱟᱨᱥ ᱢᱟᱪᱮᱫ ᱠᱚ, ᱡᱟᱦᱟᱸᱭ ᱠᱚᱫᱚ ᱯᱩᱨᱩᱞᱤᱭᱟᱹ, ᱵᱟᱸᱠᱩᱲᱟ ᱥᱟᱶᱛᱮ ᱮᱴᱟᱜ ᱮᱴᱟᱜ ᱰᱤᱥᱴᱨᱤᱠᱴ ᱠᱚᱨᱮ ᱡᱟᱦᱟᱸ ᱠᱚ ᱵᱷᱚᱞᱮᱱᱴᱤᱭᱟᱨᱥ ᱞᱮᱠᱟᱛᱮ ᱠᱚ ᱠᱟᱹᱢᱤ ᱤᱫᱤᱭᱮᱫᱟ, ᱩᱱᱠᱩ ᱦᱚᱸ ᱯᱚᱪᱷᱤᱢ ᱵᱟᱝᱞᱟ ᱥᱟᱱᱛᱟᱲ ᱢᱟᱪᱮᱫ ᱥᱮᱢᱞᱮᱫ ᱯᱟᱦᱴᱟ ᱠᱷᱚᱱᱟᱜ ᱛᱮᱦᱮᱧᱟᱜ ᱡᱟᱦᱟᱸ ᱟᱠᱷᱲᱟ, ᱚᱱᱟ ᱟᱠᱷᱲᱟ ᱠᱷᱚᱱᱟᱜ ᱩᱱᱠᱩ ᱥᱟᱨᱦᱟᱣ ᱦᱩᱭᱱᱟ᱾ ᱟᱨ ᱚᱱᱟ ᱥᱟᱶᱛᱮ ᱢᱟᱪᱮᱛᱟᱹᱱᱤ ᱠᱚ ᱡᱟᱦᱟᱸᱭ ᱠᱚ ᱦᱮᱡ ᱞᱮᱱᱟ, ᱥᱮᱴᱮᱨ ᱞᱮᱱᱟ ᱠᱚ, ᱩᱱᱠᱩ ᱚᱱᱟ ᱨᱮᱠᱚ ᱫᱟᱣ ᱠᱚ ᱦᱟᱛᱟᱣ ᱞᱮᱫᱼᱟ᱾ ᱟᱨ ᱢᱩᱪᱟᱹᱫ ᱨᱮ ᱜᱩᱯᱤ ᱠᱟᱹᱱᱦᱟᱹᱭ ᱛᱤᱨᱞᱟᱹ ᱩᱛᱱᱟᱹᱣ ᱜᱟᱶᱛᱟ ᱟᱠᱚᱣᱟᱜ ᱞᱟᱠᱪᱟᱨ ᱟᱠᱷᱲᱟ ᱛᱟᱞᱟᱛᱮ ᱛᱮᱦᱮᱧᱟᱜ ᱜᱟᱞᱢᱟᱨᱟᱣ ᱫᱚ, ᱟᱠᱷᱲᱟ ᱫᱚ ᱢᱩᱪᱟᱹᱫ ᱟᱠᱟᱱᱟ᱾ 2011 ᱥᱟᱞ ᱠᱷᱚᱱ ᱳᱭᱮᱥᱴ ᱵᱮᱝᱜᱚᱞ ᱥᱟᱱᱛᱟᱞ ᱴᱤᱪᱟᱨ ᱮᱥᱳᱥᱤᱭᱮᱥᱚᱱ ᱯᱟᱦᱴᱟ ᱠᱷᱚᱱ ᱥᱟᱨᱚᱫᱟ ᱯᱨᱚᱥᱟᱫᱽ ᱥᱢᱨᱤᱛᱤ ᱥᱚᱢᱢᱟᱱ, ᱱᱚᱜᱼᱚ ᱱᱟ ᱥᱤᱨᱯᱟᱹ, ᱡᱟᱦᱟᱸᱭ ᱫᱚ ᱟᱵᱚᱨᱮᱱ ᱢᱟᱪᱮᱫ, ᱡᱟᱦᱟᱸᱭ ᱢᱟᱪᱮᱫ ᱡᱟᱹᱛᱤᱭᱟᱹᱨᱤ ᱢᱟᱪᱮᱫ ᱮ ᱛᱟᱦᱮᱸ ᱠᱟᱱᱟ, ᱥᱮ ᱡᱟᱦᱟᱸᱭ ᱫᱚ ᱟᱵᱚ ᱫᱚ ᱨᱟᱥᱴᱨᱚᱯᱚᱛᱤ ᱯᱩᱨᱚᱥᱠᱟᱨ ᱮ ᱧᱟᱢ ᱠᱟᱫᱟ, ᱱᱩᱭᱟᱜ ᱩᱫᱽᱫᱮᱥᱥᱚ ᱛᱮ ᱥᱮ ᱱᱩᱭ ᱩᱭᱦᱟᱹᱨ ᱛᱮ ᱡᱤᱨᱟᱹᱣᱟᱱ ᱢᱟᱪᱮᱫ ᱠᱚ, ᱟᱵᱚ ᱥᱟᱱᱛᱟᱲ ᱥᱚᱢᱟᱡᱽ ᱨᱮᱱ ᱡᱤᱨᱟᱹᱣᱟᱱ ᱢᱟᱪᱮᱫ ᱠᱚ, ᱩᱱᱠᱩ ᱠᱚ ᱥᱟᱨᱦᱟᱣ ᱠᱚ ᱦᱩᱭᱩᱜ ᱠᱟᱱᱟ᱾ ᱟᱨ ᱚᱱᱟ ᱥᱟᱶ ᱥᱟᱶᱛᱮ ᱡᱮᱢᱚᱱ ᱟᱵᱚ ᱥᱟᱨᱟ ᱯᱚᱥᱪᱤᱢ ᱵᱟᱝᱞᱟ ᱨᱮ ᱟᱯᱮ ᱚᱱᱮᱠ ᱜᱮ ᱥᱟᱱᱟᱢ ᱜᱮᱯᱮ ᱵᱟᱲᱟᱭᱟ, ᱡᱮᱢᱚᱱ HS ᱯᱚᱨᱤᱠᱠᱷᱟ ᱠᱚ ᱮᱢ ᱟᱠᱟᱫ ᱛᱟᱵᱚᱱᱟ ᱟᱵᱚ ᱥᱟᱱᱛᱟᱞᱤ ᱢᱤᱰᱤᱭᱟᱢ ᱛᱮ, ᱢᱟᱫᱽᱫᱷᱚᱢᱤᱠ ᱯᱚᱨᱤᱠᱠᱷᱟ ᱠᱚ ᱮᱢ ᱠᱟᱫᱟ ᱥᱟᱱᱛᱟᱞᱤ ᱢᱤᱰᱤᱭᱟᱢ ᱛᱮ, 2022 ᱥᱟᱞ ᱨᱮᱱ ᱢᱟᱫᱽᱫᱷᱚᱢᱤᱠ ᱨᱮᱱ ᱴᱚᱯ 10 ᱟᱨ 2022 ᱥᱟᱞ ᱨᱮᱱ ᱩᱪᱪᱚ ᱢᱟᱫᱽᱫᱷᱚᱢᱤᱠ ᱨᱮᱱ ᱴᱚᱯ 10, ᱱᱩᱠᱩ ᱱᱩᱠᱩ ᱠᱚ ᱥᱟᱨᱦᱟᱣ ᱦᱩᱭ ᱠᱟᱱᱟ᱾ ᱚᱱᱟ ᱢᱤᱫᱴᱮᱡ ᱯᱟᱹᱴᱷᱩᱣᱟᱹ ᱦᱟᱨᱟ ᱵᱩᱨᱩ ᱨᱮ ᱟᱭᱢᱟ ᱦᱚᱲ ᱠᱚᱣᱟᱜ ᱜᱚᱲᱚ ᱜᱚᱯᱚᱲᱚ ᱮᱱᱮᱢ ᱛᱟᱦᱮᱱᱟ᱾ ᱪᱮᱫ ᱞᱮᱠᱟ ᱮᱸᱜᱟᱛ ᱟᱯᱟᱛᱟᱜ, ᱚᱱᱠᱟᱜᱮ ᱢᱟᱱᱚᱛᱟᱱ ᱯᱨᱚᱥᱮᱱᱡᱤᱛ ᱢᱟᱱᱰᱤ ᱦᱮᱢᱵᱨᱚᱢ ᱵᱟᱹᱵᱩ ᱵᱚ ᱠᱩᱞᱤᱭᱮᱭᱟ, ᱟᱭᱟᱜ ᱯᱟᱲᱦᱟᱣ ᱞᱟᱦᱟᱱᱛᱤ ᱨᱮ ᱚᱠᱚᱭ ᱚᱠᱚᱭ ᱠᱚᱣᱟᱜ ᱜᱚᱲᱚ ᱜᱚᱯᱚᱲᱚᱭ ᱧᱟᱢ ᱞᱮᱫᱟ, ᱚᱠᱚᱭ ᱚᱠᱚᱭ ᱜᱟᱶᱛᱟ ᱠᱚᱣᱟᱜ ᱜᱚᱲᱚ ᱜᱚᱯᱚᱲᱚᱭ ᱧᱟᱢ ᱞᱮᱫᱟ, ᱡᱚᱛᱚ ᱜᱮ ᱚᱞ ᱮᱨᱯᱟᱛᱮ ᱞᱟᱹᱭ ᱥᱚᱫᱚᱨ ᱟᱵᱚᱱᱟ᱾ ᱜᱚᱲᱚ ᱜᱚᱯᱚᱲᱚ ᱫᱚ ᱢᱟᱱᱮ ᱮᱛᱚᱦᱚᱵ ᱠᱷᱚᱱ ᱜᱮ ᱢᱟᱱᱮ ᱯᱩᱨᱟᱹᱴᱟᱭ ᱜᱮ ᱜᱚᱲᱚ ᱜᱚᱯᱚᱲᱚ ᱞᱮ ᱧᱟᱢ ᱠᱟᱫᱟ᱾ ᱢᱟᱱᱮ ᱦᱟᱭ ᱥᱠᱩᱞ ᱠᱷᱚᱱᱟᱜ, ᱩᱱ ᱫᱚ ᱟᱞᱮ ᱫᱚ ᱯᱳᱭᱞᱳ ᱫᱚ ᱢᱟᱪᱮᱫ ᱵᱟᱝ ᱠᱚ ᱛᱟᱦᱮᱸ ᱠᱟᱱ ᱛᱟᱞᱮᱭᱟ᱾ ᱯᱳᱭᱞᱳ ᱫᱚ ᱵᱷᱚᱞᱮᱱᱴᱤᱭᱟᱨᱥ ᱢᱟᱪᱮᱫ ᱠᱚᱜᱮ ᱠᱚ ᱪᱟᱪᱳ ᱞᱮᱫ ᱞᱮᱭᱟ, ᱠᱤᱱᱛᱩ ᱛᱟᱭᱚᱢ ᱫᱟᱨᱟᱢ ᱛᱮ ᱜᱚᱢᱠᱮ ᱠᱚᱫᱚ ᱠᱚ ᱦᱮᱡ ᱞᱮᱱᱟ᱾ ᱠᱤᱱᱛᱩ ᱛᱮᱦᱮᱧ ᱤᱧ ᱩᱱᱠᱩ ᱵᱷᱚᱞᱮᱱᱴᱤᱭᱟᱨᱥ ᱢᱟᱪᱮᱫ ᱡᱟᱦᱟᱸᱭ ᱫᱚ ᱟᱞᱮ ᱠᱚ ᱪᱟᱪᱳ ᱞᱮᱫ ᱞᱮᱭᱟ, ᱩᱱᱠᱩ ᱤᱧ ᱛᱮᱦᱮᱧ ᱤᱧ ᱥᱟᱭ ᱥᱟᱭ ᱜᱩᱱ ᱢᱟᱱᱟᱢ ᱡᱚᱦᱟᱨᱤᱧ ᱪᱟᱞ ᱟᱠᱚ ᱠᱟᱱᱟ᱾ ᱠᱚᱞᱞᱟᱱᱤ ᱵᱤᱨ ᱥᱤᱫᱩ ᱠᱟᱹᱱᱦᱩ ᱱᱟᱜᱟᱨ ᱨᱮ ᱡᱟᱦᱟᱸ West Bengal Santali Teachers Association ᱯᱟᱦᱴᱟ ᱛᱮ ᱡᱟᱦᱟᱸ ᱢᱟᱪᱮᱫ ᱢᱟᱦᱟ ᱩᱱᱩᱭᱦᱟᱹᱨ ᱟᱠᱷᱲᱟ ᱛᱟᱦᱮᱸ ᱠᱟᱱᱟ, ᱚᱱᱟᱨᱮ ᱯᱚᱥᱪᱤᱢ ᱵᱟᱝᱞᱟ ᱨᱮᱱ ᱟᱭᱢᱟ ᱠᱚ ᱡᱮᱞᱟ ᱨᱮᱱ ᱜᱮ ᱢᱟᱨᱛᱮ ᱥᱩᱛᱨᱮᱛ ᱯᱟᱨᱥᱮᱛ ᱜᱚᱢᱠᱮ ᱠᱚ ᱥᱚᱦᱚᱨ ᱥᱮᱴᱮᱨ ᱛᱟᱦᱮᱸ ᱠᱟᱱᱟ᱾ ᱪᱮᱫ ᱞᱮᱠᱟ ᱵᱟᱸᱠᱩᱲᱟ ᱡᱮᱞᱟ ᱠᱷᱚᱱ ᱢᱤᱫ ᱞᱟᱠᱥᱟᱨᱤ ᱜᱟᱹᱰᱤ ᱠᱚ ᱦᱮᱡ ᱞᱮᱱᱟ, ᱯᱩᱨᱩᱞᱤᱭᱟᱹ ᱠᱷᱚᱱ ᱠᱚ ᱦᱮᱡ ᱞᱮᱱᱟ, ᱱᱚᱛᱮ ᱵᱚᱨᱫᱷᱚᱢᱟᱱ, ᱵᱤᱨᱵᱷᱩᱢ, ᱫᱚᱠᱠᱷᱤᱱ ᱫᱤᱱᱟᱡᱽᱯᱩᱨ ᱡᱮᱞᱟ ᱠᱚᱢᱤᱴᱤ, ᱩᱛᱛᱚᱨ ᱵᱟᱝᱞᱟ ᱠᱷᱚᱱ ᱦᱚᱸᱠᱚ ᱢᱟᱪᱮᱫ ᱥᱮᱢᱞᱮᱫ ᱯᱟᱦᱴᱟ ᱠᱷᱚᱱ ᱠᱚ ᱥᱚᱦᱚᱨ ᱥᱮᱴᱮᱨ ᱞᱮᱱᱟ᱾ ᱟᱫᱚ ᱱᱚᱣᱟ ᱵᱚ ᱵᱟᱰᱟᱭ ᱜᱮᱭᱟ ᱡᱮ ᱢᱟᱪᱮᱫ ᱠᱚᱫᱚ ᱥᱟᱶᱛᱟ ᱨᱮᱱ ᱵᱤᱥᱤ ᱡᱟᱝ ᱠᱟᱱᱟ ᱠᱚ᱾ ᱡᱟᱦᱟᱸ ᱥᱟᱶᱛᱟ ᱨᱮ ᱢᱟᱪᱮᱫ ᱠᱚᱠᱚ ᱪᱮᱴᱷᱟ ᱜᱮᱭᱟ, ᱚᱱᱟ ᱥᱟᱶᱛᱟ ᱨᱮᱱᱟᱜ ᱥᱤᱠᱷᱱᱟᱹᱛ ᱩᱱᱱᱚᱛᱤ ᱫᱚ ᱥᱮ ᱩᱛᱱᱟᱹᱣ ᱫᱚ ᱟᱹᱰᱤ ᱟᱞᱜᱟ ᱛᱮᱜᱮ ᱦᱩᱭᱩᱜᱼᱟ᱾ ᱟᱨ ᱡᱟᱦᱟᱸ ᱥᱟᱶᱛᱟ ᱨᱮᱠᱚ ᱡᱟᱹᱯᱤᱫ ᱫᱟ ᱢᱟᱪᱮᱫ ᱠᱚ, ᱚᱱᱟ ᱥᱟᱶᱛᱟ ᱫᱚ ᱰᱷᱤᱞᱟᱹᱜᱼᱟ᱾ ᱟᱫᱚ ᱮᱱᱠᱷᱟᱱ ᱱᱚᱣᱟ ᱠᱚ ᱡᱳᱥ ᱫᱚᱦᱚ ᱠᱟᱛᱮ ᱜᱮ ᱢᱟᱪᱮᱫ ᱢᱟᱦᱟ ᱩᱱᱩᱭᱦᱟᱹᱨ ᱟᱠᱷᱲᱟ ᱫᱚ ᱮᱛᱚᱦᱚᱵ ᱞᱮᱱᱟ᱾ ᱱᱚᱣᱟ ᱮᱛᱚᱦᱚᱵ ᱟᱠᱷᱲᱟ ᱨᱮ ᱡᱟᱦᱟᱸ ᱢᱟᱨᱟᱝ ᱠᱟᱹᱢᱤ ᱠᱚ ᱦᱩᱭ ᱞᱮᱱᱟ, ᱚᱱᱟ ᱫᱚ ᱟᱵᱚᱨᱮᱱ 2022 ᱥᱟᱞ ᱨᱮ ᱢᱟᱫᱽᱫᱷᱚᱢᱤᱠ ᱟᱨ ᱩᱪᱪᱚ ᱢᱟᱫᱽᱫᱷᱚᱢᱤᱠ ᱵᱤᱱᱤᱰ ᱨᱮ ᱡᱟᱦᱟᱸᱭ ᱠᱚ ᱴᱚᱯ 10 ᱠᱚ ᱛᱟᱦᱮᱸ ᱠᱟᱱᱟ, ᱱᱩᱠᱩ ᱠᱚ ᱥᱟᱨᱦᱟᱣᱱᱟ ᱪᱟᱞ ᱮᱢ ᱦᱩᱭᱮᱱᱟ᱾ ᱥᱟᱶ ᱥᱟᱶᱛᱮ ᱱᱚᱰᱮ ᱟᱵᱚᱨᱮᱱ ᱟᱫᱚᱨᱥᱚ ᱢᱟᱪᱮᱫ ᱢᱟᱱᱚᱛᱟᱱ ᱜᱳᱨᱟᱪᱟᱸᱫᱽ ᱢᱩᱨᱢᱩ, ᱩᱱᱤ 2022 ᱥᱮᱨᱢᱟ ᱨᱮ ᱟᱫᱚᱨᱥᱚ ᱢᱟᱪᱮᱫ ᱞᱮᱠᱟᱛᱮ ᱯᱚᱥᱪᱤᱢ ᱵᱟᱝᱞᱟ ᱥᱟᱱᱛᱟᱲᱤ ᱴᱤᱪᱟᱨᱥ ᱮᱥᱳᱥᱤᱭᱮᱥᱚᱱ ᱯᱟᱦᱴᱟ ᱛᱮ ᱥᱟᱨᱦᱟᱣ ᱪᱟᱞ ᱟᱨ ᱢᱟᱹᱱ ᱮᱢ ᱪᱟᱞ ᱦᱩᱭᱱᱟ᱾ ᱩᱱᱤ ᱫᱚ ᱦᱟᱞᱮ ᱜᱮ ᱡᱤᱨᱟᱹᱣ ᱟᱠᱟᱱ ᱛᱟᱵᱚᱱᱟ᱾ ᱥᱟᱶ ᱥᱟᱶᱛᱮ ᱱᱚᱰᱮ ᱟᱹᱰᱤ ᱜᱟᱹᱦᱤᱨᱟᱱ ᱥᱟᱛᱟᱢ ᱠᱚ ᱱᱤᱭᱮᱛᱮ ᱜᱟᱯᱟᱞᱢᱟᱨᱟᱣ ᱦᱩᱭᱱᱟ᱾ ᱪᱮᱫ ᱞᱮᱠᱟ ᱢᱟᱪᱮᱫ ᱢᱟᱦᱟ ᱫᱤᱥᱟᱹᱛᱮ ᱯᱚᱥᱪᱤᱢ ᱵᱟᱝᱞᱟ ᱥᱟᱱᱛᱟᱲ ᱢᱟᱪᱮᱫ ᱜᱟᱶᱛᱟ ᱪᱮᱫ ᱞᱮᱠᱟᱭ ᱠᱟᱹᱢᱤ ᱠᱟᱱᱟ, ᱱᱚᱣᱟ ᱵᱟᱵᱚᱫ ᱛᱮᱭ ᱜᱟᱯᱟᱞᱢᱟᱨᱟᱣ ᱠᱮᱫ ᱛᱟᱵᱚᱱᱟ ᱢᱟᱱᱚᱛᱟᱱ ᱵᱟᱵᱩᱱᱟᱛᱷ ᱴᱩᱰᱩ, ᱡᱟᱦᱟᱸᱭ ᱫᱚ ᱡᱚᱜᱚ ᱥᱩᱛᱨᱮᱛ ᱠᱟᱱ ᱛᱟᱵᱚᱱᱟᱭ ᱯᱚᱥᱪᱤᱢ ᱵᱟᱝᱞᱟ ᱥᱟᱱᱛᱟᱲ ᱢᱟᱪᱮᱫ ᱜᱟᱶᱛᱟ ᱨᱮᱱ᱾ ᱥᱟᱶ ᱥᱟᱶᱛᱮ ᱜᱟᱯᱟᱞᱢᱟᱨᱟᱣ ᱞᱟᱹᱜᱤᱫ ᱛᱮ ᱛᱟᱦᱮᱸ ᱠᱟᱱᱟ, ᱚᱨᱮ ᱚᱨᱯᱟᱛᱮ ᱜᱟᱯᱟᱞᱢᱟᱨᱟᱣ ᱠᱮᱫᱟ ᱢᱟᱪᱮᱫ ᱢᱟᱦᱟ ᱠᱚ ᱪᱮᱫᱟᱜ ᱢᱟᱱᱟᱣ ᱥᱮ ᱢᱟᱱᱟᱣ ᱡᱟᱹᱨᱩᱲ ᱢᱮᱱᱟᱜᱼᱟ, ᱚᱱᱟ ᱵᱟᱵᱚᱫ ᱛᱮ ᱢᱟᱱᱚᱛᱟᱱ ᱵᱳᱭᱫᱚᱱᱟᱛᱷ ᱦᱟᱸᱥᱫᱟ, ᱡᱟᱦᱟᱸᱭ ᱡᱚᱜᱚ ᱯᱟᱨᱥᱮᱛ ᱠᱟᱱ ᱛᱟᱵᱚᱱᱟᱭ ᱯᱚᱥᱪᱤᱢ ᱵᱟᱝᱞᱟ ᱥᱟᱱᱛᱟᱲ ᱢᱟᱪᱮᱫ ᱜᱟᱶᱛᱟ ᱨᱮᱱ, ᱥᱟᱶ ᱥᱟᱶᱛᱮ ᱯᱨᱚᱯᱷᱮᱥᱚᱨ ᱰᱚᱠᱴᱚᱨ ᱯᱷᱚᱴᱤᱠ ᱢᱩᱨᱢᱩ, ᱡᱟᱦᱟᱸᱭ ᱫᱚ ᱠᱟᱱ ᱛᱟᱵᱚᱱᱟᱭ ᱵᱟᱸᱠᱩᱲᱟ ᱤᱭᱩᱱᱤᱵᱷᱟᱨᱥᱤᱴᱤ ᱨᱮᱱ ᱠᱳᱚᱨᱰᱤᱱᱮᱴᱚᱨ ᱟᱨ ᱥᱟᱱᱛᱟᱲᱤ ᱵᱷᱟᱨᱱᱤᱠᱩᱞᱟᱨ, ᱩᱱᱤ ᱟᱵᱚ ᱪᱮᱛᱟᱱ ᱛᱷᱚᱠ ᱨᱮᱱᱟᱜ ᱥᱟᱱᱛᱟᱲᱤ ᱯᱟᱲᱦᱟᱣ ᱵᱟᱵᱚᱫ ᱛᱮ ᱚᱨᱮ ᱚᱨᱯᱟᱛᱮ ᱜᱟᱯᱟᱞᱢᱟᱨᱟᱣ ᱠᱮᱫ ᱛᱟᱵᱚᱱᱟ᱾ ᱥᱟᱶ ᱥᱟᱶᱛᱮ ᱜᱟᱯᱟᱞᱢᱟᱨᱟᱣ ᱠᱮᱫ ᱛᱟᱵᱚᱱᱟ ᱟᱱᱛᱚᱨᱡᱟᱛᱤᱠ ᱟᱹᱫᱤᱵᱟᱹᱥᱤ ᱡᱟᱦᱟᱸ ᱵᱷᱟᱥᱟ ᱫᱚᱥᱚᱠ ᱠᱟᱱᱟ, ᱰᱤᱠᱮᱰ ᱠᱟᱱᱟ᱾